ᱜᱟᱛᱮ ᱠᱚ, ᱧᱮᱞᱮᱫ ᱠᱚᱣᱟ, ᱱᱚᱣᱟ ᱱᱟᱣᱟ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱟᱨᱠᱮᱴ ᱦᱚᱸ ᱵᱚᱱ ᱪᱟᱞᱟᱜᱼᱟ᱾ ᱛᱮᱦᱮᱧ ᱫᱚ ᱢᱟᱨᱠᱮᱴ ᱨᱮᱵᱚᱱ ᱧᱮᱞᱟ, ᱟᱨ ᱢᱟᱨᱠᱮᱴ ᱨᱮ ᱥᱚᱵᱽᱡᱤ ᱦᱟᱛᱟᱣ ᱠᱚ ᱟᱨ ᱢᱳᱵᱟᱭᱤᱞ ᱵᱮᱱᱟᱣ᱾ ᱱᱚᱜᱼᱚᱭ ᱤᱧ ᱥᱟᱯᱲᱟᱣ ᱨᱮᱰᱤᱭᱮᱱᱟ, ᱧᱮᱞ ᱫᱟᱲᱮᱭᱟᱜ ᱠᱟᱱ ᱜᱮᱭᱟ ᱯᱮ᱾ ᱨᱮᱰᱤᱭᱮᱱᱟᱹᱧ ᱟᱨ ᱱᱚᱜᱼᱚᱭ ᱱᱚᱛᱮ ᱢᱤᱫᱴᱮᱱ ᱥᱟᱯᱲᱟᱜ ᱠᱟᱱᱟ, ᱱᱤᱭᱟᱹ ᱥᱟᱯᱲᱟᱣ ᱨᱮᱰᱤ ᱟᱠᱟᱱ ᱜᱮᱭᱟ᱾ ᱛᱚᱵᱮ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱫᱮᱞᱟ ᱛᱚᱵᱮ ᱢᱟᱨᱠᱮᱴ ᱵᱚᱱ ᱪᱟᱞᱟᱣ ᱞᱮᱱ ᱜᱮ᱾ ᱱᱚᱜᱼᱚᱭ ᱴᱨᱟᱠᱴᱟᱨ ᱛᱮᱞᱮ ᱰᱤᱦᱤᱨᱟᱹᱣ ᱮᱱᱟ, ᱧᱮᱞ ᱫᱟᱲᱮᱭᱟᱜ ᱠᱟᱱ ᱜᱮᱭᱟ ᱵᱚᱱ, ᱮᱠᱫᱚᱢ ᱟᱹᱰᱤ ᱡᱳᱨᱮ ᱦᱚᱭᱮᱫᱟ᱾ ᱱᱚᱣᱟ ᱞᱮ ᱛᱤᱭᱳᱜ ᱠᱮᱫᱟ ᱢᱟᱨᱠᱮᱴ ᱦᱟᱸᱜ᱾ ᱧᱮᱞ ᱫᱟᱲᱮᱭᱟᱜ ᱠᱟᱱ ᱜᱮᱭᱟ, ᱱᱚᱣᱟ ᱜᱟᱹᱰᱤ ᱞᱮ ᱫᱚᱦᱚ ᱠᱟᱛᱮ ᱞᱮ ᱰᱤᱦᱤᱨᱟᱹᱣ ᱠᱟᱱᱟ ᱟᱞᱮ ᱫᱚ᱾ ᱱᱚᱣᱟ ᱫᱚ ᱦᱟᱸᱜ ᱢᱳᱵᱟᱭᱤᱞ ᱫᱚᱠᱟᱱ, ᱢᱳᱵᱟᱭᱤᱞ ᱞᱮ ᱩᱫᱩᱜ ᱟᱠᱚ ᱞᱟᱹᱜᱤᱫ ᱱᱚᱰᱮ ᱜᱮ᱾ ᱚᱠᱟ ᱥᱮᱫ ᱭᱟ ᱞᱟᱹᱭ ᱠᱮᱫᱟ? ᱚᱸᱰᱮ ᱵᱟᱠᱚ ᱡᱩᱛ ᱞᱮᱫ ᱛᱮ ᱮᱴᱟᱜ ᱢᱳᱵᱟᱭᱤᱞ ᱫᱚᱠᱟᱱ ᱨᱮᱞᱮ ᱵᱚᱞᱚᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱵᱚᱱ, ᱚᱱᱟᱴᱟᱜ ᱢᱳᱵᱟᱭᱤᱞ ᱫᱚᱠᱟᱱ ᱨᱮ ᱢᱳᱵᱟᱭᱤᱞ ᱫᱚ ᱵᱮᱱᱟᱣ ᱞᱟᱹᱜᱤᱫ ᱞᱮ ᱫᱚᱦᱚ ᱦᱚᱴᱚ ᱠᱟᱜ ᱠᱚᱣᱟ᱾ ᱱᱤᱛᱚᱜ ᱫᱚ ᱢᱟᱨᱠᱮᱴ ᱥᱮᱫ ᱞᱮ ᱪᱟᱞᱟᱜ ᱠᱟᱱᱟ᱾ ᱫᱮᱞᱟ ᱛᱮ ᱛᱷᱚ᱾ ᱪᱮᱫ ᱠᱚ ᱢᱮᱛᱟᱜᱼᱟ? ᱱᱚᱜᱼᱚ ᱱᱚᱣᱟ ᱯᱟᱨᱚᱲ ᱠᱚ᱾ ᱱᱚᱣᱟ ᱪᱮᱫ ᱞᱮᱠᱟ? ᱟᱭᱤᱥ ᱠᱚ? 30 का 5। 30 का 5। आलू 25 रुपये। आलू वो वाला गोभी। ᱟᱭᱤᱥ ᱠᱚ? ᱱᱚᱣᱟ 25 रुपये। స్వామి, అయిపోయింది చూడండి, 15. हाँ? 5 है। और ये वाला? 30। वो? ये भी 30। ᱱᱚᱣᱟ ᱫᱚ ᱵᱟᱦᱟ ᱨᱮᱭᱟᱜ ᱢᱟᱞᱟ ᱠᱚ ᱵᱮᱱᱟᱣ ᱮᱫᱟ, ᱜᱚᱜᱚ ᱦᱚᱲ ᱥᱩᱫ ᱨᱮᱠᱚ ᱞᱟᱜᱟᱣᱟ᱾ ᱪᱮᱫ ᱞᱮ ᱞᱟᱹᱭᱟ, ᱛᱮᱞᱜᱩ ᱦᱤᱱᱫᱤ ᱵᱟᱠᱚ ᱵᱩᱡᱽ ᱫᱟᱲᱮᱭᱟᱜ ᱠᱟᱱᱟ, ᱟᱞᱮ ᱛᱮᱞᱜᱩ ᱵᱟᱞᱮ ᱵᱩᱡᱽ ᱫᱟᱲᱮᱭᱟᱜ ᱠᱟᱱᱟ᱾ ᱚᱱᱠᱟ ᱜᱮ ᱥᱚᱵᱽᱡᱤ ᱞᱮ ᱦᱟᱛᱟᱣ ᱠᱮᱫᱟ᱾ ᱱᱚᱣᱟ ᱫᱚ ᱞᱟᱹᱰᱩ ᱫᱚᱠᱟᱱ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱞᱟᱹᱰᱩ ᱠᱚ ᱧᱟᱢᱚᱜᱼᱟ᱾ ᱟᱞᱮ ᱫᱚ ᱦᱟᱸᱜ ᱢᱟᱨᱠᱮᱴ ᱵᱟᱡᱟᱨ ᱵᱟᱲᱟ ᱠᱟᱛᱮᱫ ᱠᱩᱲᱟᱹᱣ ᱵᱟᱲᱟᱭᱮᱱ ᱛᱟᱞᱮᱭᱟ᱾ ᱟᱨ ᱱᱤᱛᱚᱜ ᱫᱚ ᱥᱚᱡᱷᱮᱜ ᱠᱟᱱᱟ ᱚᱲᱟᱜ ᱛᱮ, ᱨᱩᱢ ᱛᱮ᱾ ᱦᱟᱱᱮ ᱚᱱᱟ ᱵᱚᱨᱟ ᱨᱮᱞᱮ ᱵᱷᱚᱡᱟᱣ ᱠᱟᱫᱟ, ᱧᱮᱞ ᱫᱟᱲᱮᱭᱟᱜ ᱠᱟᱱ ᱜᱮᱭᱟ ᱵᱚᱱ᱾ ᱥᱚᱵᱽᱡᱤ ᱠᱚ ᱚᱱᱟ ᱫᱷᱟᱨᱮ ᱦᱮᱱᱟᱜ ᱛᱟᱞᱮᱭᱟ᱾ ᱥᱚᱵᱽᱡᱤ ᱱᱚᱛᱮ ᱦᱟᱛᱟᱣ ᱠᱟᱛᱮᱫ ᱞᱮ ᱨᱩᱣᱟᱹᱲᱚᱜ ᱠᱟᱱᱟ᱾ ᱜᱟᱹᱰᱤ ᱨᱮᱞᱮ ᱫᱩᱲᱩᱵ ᱮᱱᱟ, ᱞᱟᱫᱮ ᱠᱮᱫᱟᱞᱮ ᱥᱟᱢᱟᱱ᱾ ᱱᱤᱛᱚᱜ ᱫᱚ ᱰᱤᱦᱤᱨᱟᱹᱜ ᱠᱟᱱᱟᱞᱮ, ᱢᱟᱱᱮ ᱰᱤᱦᱤᱨᱟᱹᱣ ᱮᱱᱟᱞᱮ, ᱧᱮᱞ ᱫᱟᱲᱮᱭᱟᱜ ᱠᱟᱱ ᱜᱮᱭᱟ ᱵᱚᱱ᱾ ᱰᱤᱦᱤᱨᱟᱹᱣ ᱠᱟᱛᱮᱫ ᱨᱩᱢ ᱞᱮ ᱪᱟᱞᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱡᱟᱦᱟᱸᱭ ᱠᱚ ᱱᱚᱣᱟ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱠᱟᱜ ᱯᱮ᱾